ᱟᱠᱟᱥᱵᱟᱱᱤ ᱠᱳᱞᱠᱟᱛᱟ, 456.6 ᱢᱤᱴᱟᱨ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧ ᱮᱛᱚᱦᱚᱵ ᱨᱮᱫᱚ ᱟᱸᱡᱚᱢ ᱯᱮ ᱵᱤᱡᱚᱭ ᱦᱮᱢᱵᱽᱨᱚᱢ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ᱾ ᱥᱮᱨᱮᱧ ᱨᱮᱫᱚ ᱵᱤᱡᱚᱭ ᱦᱮᱢᱵᱽᱨᱚᱢ᱾ ᱢᱚᱧᱪᱚᱯᱩᱨᱤᱧ ᱵᱟᱹᱜᱤᱭᱟᱠᱟᱱ ᱢᱚᱬᱮ ᱠᱚᱣᱟᱜ ᱫᱟᱨᱮ ᱨᱮ᱾ ᱢᱚᱧᱪᱚᱯᱩᱨᱤᱧ ᱵᱟᱹᱜᱤᱭᱟᱠᱟᱱ ᱢᱚᱬᱮ ᱠᱚᱣᱟᱜ ᱫᱟᱨᱮ ᱨᱮ᱾ ᱤᱧ ᱥᱟᱶᱛᱮ ᱵᱟᱝ ᱠᱚ ᱪᱟᱞᱟᱜ ᱪᱤᱞᱤ ᱦᱚᱸ᱾ ᱥᱤᱢ ᱦᱚᱯᱚᱱ ᱜᱮ ᱥᱩᱫᱷᱩ ᱤᱫᱤᱧᱟ᱾ ᱤᱧ ᱥᱟᱶᱛᱮ ᱵᱟᱝ ᱠᱚ ᱪᱟᱞᱟᱜ ᱪᱤᱞᱤ ᱦᱚᱸ᱾ ᱥᱤᱢ ᱦᱚᱯᱚᱱ ᱜᱮ ᱥᱩᱫᱷᱩ ᱤᱫᱤᱧᱟ᱾ ᱵᱤᱡᱚᱭ ᱦᱮᱢᱵᱨᱚᱢ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟ ᱵᱤᱡᱚᱭ ᱦᱮᱢᱵᱨᱚᱢ᱾ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲ ᱟᱠᱷᱲᱟ ᱯᱮ ᱟᱸᱡᱚᱢᱟ ᱪᱩᱱᱤᱨᱟᱢ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱥᱮᱨᱮᱧᱟᱠᱚ ᱚᱧᱡᱚᱞᱤ ᱥᱚᱨᱮᱱ ᱟᱨ ᱥᱟᱶᱛᱮᱱ ᱠᱚ, ᱟᱨ ᱥᱮᱨᱮᱧᱟ ᱯᱚᱫᱽᱫᱚᱞᱳᱪᱚᱱ ᱵᱮᱥᱨᱟ᱾ ᱤᱱᱟᱹ ᱵᱮᱜᱚᱨ ᱜᱟᱯᱟ ᱫᱚ ᱯᱮ ᱟᱸᱡᱚᱢᱟ ᱮᱱᱟᱨᱡᱤ ᱠᱚᱱᱡᱟᱨᱵᱷᱮᱥᱚᱱ ᱵᱟᱵᱚᱫ ᱛᱮ ᱛᱷᱩᱛᱤ, ᱛᱷᱩᱛᱤᱭᱟᱭ ᱛᱩᱯᱷᱟᱱ ᱦᱟᱸᱥᱫᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱟᱠᱟᱥᱵᱟᱱᱤ ᱠᱳᱞᱠᱟᱛᱟ᱾ ᱠᱷᱚᱵᱚᱨ ᱯᱟᱲᱦᱟᱣ ᱤᱧ ᱵᱷᱟᱜᱚᱛ ᱵᱟᱥᱠᱮ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱥᱤᱞᱚᱝ ᱨᱮ ᱥᱮᱴᱮᱨ ᱠᱟᱛᱮ 2450 ᱠᱳᱴᱤ ᱴᱟᱠᱟ ᱨᱮᱱᱟᱜ ᱵᱷᱤᱱᱟᱹ ᱵᱷᱤᱱᱟᱹ ᱟᱣᱛᱟ ᱨᱮᱱᱟᱜ ᱯᱟᱱᱛᱷᱟᱭ ᱩᱰᱟᱹᱣ ᱥᱟᱹᱜᱩᱱ ᱟᱠᱟᱫᱟᱭ᱾ ᱥᱟᱶᱛᱮ 4G mobile tower ᱦᱚᱸᱭ ᱛᱷᱟᱯᱚᱱ ᱟᱠᱟᱫᱟ᱾ ᱱᱚᱣᱟ ᱥᱟᱯᱲᱟᱣ ᱟᱠᱷᱲᱟ ᱨᱮ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱦᱚᱸ ᱥᱮᱴᱮᱨ ᱮ ᱛᱟᱦᱮᱱ ᱠᱟᱱᱟ᱾ ᱠᱮᱱᱫᱨᱤᱭᱚ ᱛᱤᱨᱞᱟᱹ ᱟᱨ ᱥᱤᱥᱩ ᱵᱤᱠᱟᱥ ᱰᱤᱯᱟᱨᱴ ᱢᱚᱱᱛᱨᱤ ᱢᱟᱱᱚᱛᱤᱭᱟᱹ ᱥᱢᱨᱤᱛᱤ ᱤᱨᱟᱱᱤ ᱫᱚ ᱵᱟᱨ ᱫᱤᱱᱟᱜ ᱯᱚᱱᱚᱛ ᱥᱟᱸᱜᱷᱟᱨ ᱧᱩᱛᱩᱢ ᱛᱮ ᱯᱩᱨᱩᱵ ᱢᱮᱫᱤᱱᱟᱯᱩᱨ ᱡᱮᱞᱟ ᱨᱮᱱᱟᱜ ᱯᱤᱪᱷᱟᱵᱚᱱᱤ, ᱟᱞᱟᱫᱟᱯᱩᱨ ᱟᱨ ᱦᱚᱨᱤᱯᱩᱨ ᱨᱮᱱᱟᱜ ᱡᱩᱫᱟᱹ ᱡᱩᱫᱟᱹ ᱯᱟᱱᱛᱷᱟ ᱠᱟᱹᱢᱤ ᱨᱮ ᱥᱮᱞᱮᱫ ᱟᱠᱟᱱᱟᱭ᱾ ᱩᱱᱤ ᱫᱚ ᱵᱤᱡᱮᱯᱤ ᱡᱮᱞᱟ ᱯᱟᱨᱥᱮᱛ ᱚᱯᱷᱤᱥ ᱨᱮ ᱢᱤᱫ ᱫᱩᱯᱲᱩᱵ ᱨᱮᱦᱚᱸᱭ ᱥᱮᱞᱮᱫ ᱮ ᱛᱟᱦᱮᱱ ᱠᱟᱱᱟ᱾ ᱠᱮᱱᱫᱨᱤᱭᱚ ᱥᱚᱨᱠᱟᱨᱟᱜ ᱫᱟᱜ ᱦᱟᱯᱟᱴᱤᱧ ᱟᱱᱟᱴ ᱥᱚᱞᱦᱮ ᱱᱤᱭᱟᱹ ᱯᱚᱥᱪᱤᱢ ᱵᱚᱝᱜᱚ ᱢᱮᱥᱟ ᱯᱮᱭᱟ ᱯᱚᱱᱚᱛ ᱨᱮᱱ ᱢᱩᱠᱷᱭᱚ ᱢᱚᱱᱛᱨᱤ ᱠᱚᱣᱟᱜ ᱫᱩᱯᱲᱩᱵ ᱛᱮᱦᱮᱧ ᱱᱚᱵᱟᱱᱱᱚ ᱨᱮ ᱮᱛᱚᱦᱚᱵ ᱟᱠᱟᱱᱟ᱾ ᱱᱚᱣᱟ ᱫᱩᱯᱲᱩᱵ ᱨᱮ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟ ᱱᱚᱣᱟ ᱯᱨᱚᱥᱛᱟᱵ ᱮ ᱮᱢ ᱟᱠᱟᱫᱟ᱾ ᱫᱩᱯᱲᱩᱵ ᱨᱮ ᱡᱷᱟᱲᱠᱷᱚᱸᱰ ᱯᱚᱱᱚᱛ ᱢᱩᱠᱷᱭᱚ ᱢᱚᱱᱛᱨᱤ ᱢᱟᱱᱚᱛᱟᱱ ᱦᱮᱢᱚᱱᱛᱚ ᱥᱚᱨᱮᱱ, ᱵᱤᱦᱟᱨ ᱯᱚᱱᱚᱛ ᱠᱷᱚᱱ ᱥᱚᱦᱚᱫ ᱢᱩᱠᱷᱭᱚ ᱢᱚᱱᱛᱨᱤ ᱛᱮᱡᱚᱥᱣᱤ ᱡᱟᱫᱚᱵ, ᱳᱰᱤᱥᱟ ᱯᱨᱚᱛᱤᱢᱚᱱᱛᱨᱤ ᱢᱟᱱᱚᱛᱟᱱ ᱛᱩᱥᱟᱨ ᱠᱟᱱᱛᱤ ᱵᱮᱦᱨᱟ, ᱠᱮᱱᱫᱨᱤᱭᱚ ᱥᱚᱨᱟᱥᱴᱨᱚ ᱥᱩᱛᱨᱮᱛ ᱚᱡᱚᱭ ᱵᱷᱟᱞᱞᱟ, ᱯᱚᱱᱚᱛ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱟᱨᱦᱚᱸ ᱮᱢᱟᱱ ᱥᱮᱴᱮᱨ ᱠᱚ ᱛᱟᱦᱮᱸ ᱠᱟᱱᱟ᱾ ᱫᱩᱜ ᱫᱟᱨᱟᱢ ᱰᱤᱯᱟᱨᱴ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱛᱮᱦᱮᱧ ᱢᱩᱢᱵᱟᱭ ᱨᱮᱱᱟᱜ P15 ᱯᱟᱱᱛᱷᱟ ᱱᱚᱣᱵᱟᱦᱤᱱᱤ ᱠᱚᱣᱟᱜ ᱢᱤᱫ ᱥᱟᱯᱲᱟᱣ ᱟᱠᱷᱲᱟ ᱨᱮ ᱥᱮᱞᱮᱫ ᱟᱠᱟᱱᱟᱭ᱾ ᱱᱚᱣᱟ ᱥᱟᱯᱲᱟᱣ ᱟᱠᱷᱲᱟ ᱨᱮ ᱥᱮᱞᱮᱫ ᱞᱮᱠᱟᱛᱮ ᱥᱮᱴᱮᱨ ᱮ ᱛᱟᱦᱮᱸ ᱠᱟᱱᱟ ᱜᱳᱣᱟ ᱨᱤᱱᱤᱡ ᱯᱚᱱᱚᱛ ᱜᱚᱢᱠᱮ ᱢᱟᱱᱚᱛᱟᱱ ᱥᱨᱤᱫᱷᱚᱨᱚᱱ ᱯᱤᱞᱞᱟᱭ, ᱢᱩᱠᱷᱭᱚ ᱢᱚᱱᱛᱨᱤ ᱢᱟᱱᱚᱛᱟᱱ ᱰᱚᱠᱴᱚᱨ ᱯᱨᱚᱢᱳᱫ ᱥᱟᱣᱟᱱᱛ, ᱪᱤᱯ ᱚᱯᱷ ᱰᱤᱯᱷᱮᱱᱥ ᱨᱤᱱᱤᱡ ᱡᱮᱱᱟᱨᱮᱞ ᱚᱱᱤᱞ ᱪᱳᱦᱟᱱ, ᱵᱷᱟᱭᱤᱥ ᱮᱰᱢᱤᱨᱟᱞ ᱚᱡᱮᱱᱫᱨᱚ ᱵᱟᱦᱟᱫᱩᱨ ᱥᱤᱝ ᱟᱨᱦᱚᱸ ᱮᱢᱟᱱ ᱠᱚ᱾ ᱵᱤᱦᱟᱨ ᱯᱚᱱᱚᱛ ᱨᱮ ᱵᱤᱥ ᱯᱟᱹᱣᱨᱟᱹ ᱧᱩ ᱛᱮ ᱜᱚᱡ ᱠᱚᱣᱟᱜ ᱞᱮᱠᱷᱟ ᱵᱟᱲᱦᱟᱣ ᱠᱟᱛᱮ 83 ᱡᱚᱱᱟ ᱠᱚ ᱥᱮᱴᱮᱨ ᱟᱠᱟᱱᱟ᱾ ᱱᱚᱛᱮ ᱯᱚᱱᱚᱛ ᱨᱮᱱᱟᱜ ᱡᱩᱫᱟᱹ ᱡᱩᱫᱟᱹ ᱮᱞᱟᱠᱟ ᱠᱷᱚᱱ ᱜᱚᱡ ᱠᱷᱚᱵᱚᱨ ᱧᱟᱢᱚᱜ ᱠᱟᱱᱟ᱾ ᱛᱚᱵᱮ ᱱᱤᱛᱚᱜ ᱦᱟᱹᱵᱤᱡ ᱵᱷᱤᱱᱟᱹ ᱵᱷᱤᱱᱟᱹ ᱦᱟᱥᱯᱟᱛᱟᱞ ᱨᱮᱦᱚᱸ 31 ᱡᱚᱱᱟ ᱠᱚ ᱵᱷᱩᱨᱛᱤ ᱟᱠᱟᱱᱟ᱾ 1900 ᱠᱷᱚᱱ 20 ᱠᱟᱹᱣᱰᱤ ᱥᱮᱨᱢᱟ ᱨᱮᱱᱟᱜ ᱪᱟᱹᱥᱤ ᱠᱚ ᱪᱮᱛᱟᱱ ᱠᱨᱤᱥᱤ ᱵᱤᱠᱟᱥ ᱡᱳᱡᱚᱱᱟ ᱟᱣᱛᱟ ᱨᱮᱱᱟᱜ ᱠᱟᱹᱢᱤᱦᱚᱨᱟ ᱱᱤᱛᱚᱜ ᱦᱟᱛᱟᱣ ᱟᱠᱟᱱᱟ᱾ ᱱᱚᱣᱟ ᱨᱮ ᱯᱨᱟᱭ 4,09,000 ᱦᱮᱠᱴᱚᱨ ᱪᱟᱥ ᱦᱟᱥᱟ ᱨᱮ ᱟᱫᱷᱩᱱᱤᱠ ᱯᱚᱫᱽᱫᱷᱚᱛᱤ ᱛᱮ ᱪᱟᱥ ᱠᱟᱹᱢᱤ ᱮᱛᱚᱦᱚᱵ ᱟᱠᱟᱱᱟ᱾ ᱱᱚᱛᱮ Indian Council of Agriculture Research drone ᱯᱚᱫᱽᱫᱷᱚᱛᱤ ᱛᱮ ᱵᱮᱵᱚᱦᱟᱨ ᱠᱟᱛᱮ ᱪᱟᱹᱥᱤ ᱠᱚ ᱵᱟᱠᱷᱨᱟ 52 ᱠᱳᱴᱤ 5 ᱞᱟᱠᱷ ᱴᱟᱠᱟ ᱵᱟᱠᱷᱨᱟ ᱟᱠᱟᱱᱟ᱾ ᱩᱛᱛᱚᱨ ᱠᱳᱞᱠᱟᱛᱟ ᱨᱮᱱᱟᱜ ᱴᱟᱞᱟ ᱛᱷᱟᱱᱟ ᱮᱞᱟᱠᱟ ᱨᱮᱱᱟᱜ ᱨᱟᱡᱟ ᱢᱚᱱᱤᱱᱫᱨᱚ ᱨᱳᱰ ᱨᱮ ᱦᱚᱞᱟᱱᱚᱜ ᱢᱤᱫ ᱥᱚᱲᱚᱠ ᱵᱮᱜᱷᱚᱴᱚᱱ ᱛᱮ ᱢᱤᱫ ᱡᱚᱱᱮ ᱜᱚᱡ ᱟᱠᱟᱱᱟ ᱟᱨ ᱵᱟᱨ ᱡᱚᱱᱟ ᱫᱚ ᱟᱹᱰᱤ ᱟᱸᱴ ᱠᱤᱱ ᱜᱷᱟᱹᱞ ᱟᱠᱟᱱᱟ᱾ ᱯᱩᱞᱤᱥᱟᱜ ᱠᱷᱚᱵᱚᱨ ᱨᱮ ᱵᱟᱲᱟᱭ ᱧᱟᱢ ᱟᱠᱟᱱᱟ ᱡᱮ ᱱᱩᱠᱩ ᱡᱷᱚᱛᱚᱢ ᱯᱮ ᱡᱚᱱᱟ ᱢᱤᱫ ᱵᱟᱭᱤᱠ ᱛᱮ ᱪᱟᱞᱟᱜ ᱚᱠᱛᱮ ᱱᱚᱣᱟ ᱵᱮᱜᱷᱚᱴᱚᱱ ᱫᱚ ᱜᱷᱚᱴᱟᱣ ᱟᱠᱟᱱᱟ᱾ ᱯᱚᱥᱪᱤᱢ ᱵᱚᱝᱜᱚ ᱢᱩᱲᱩᱫ ᱥᱮᱢᱞᱮᱫ ᱯᱟᱦᱴᱟ ᱠᱷᱚᱱ ᱵᱟᱲᱟᱭ ᱧᱟᱢ ᱟᱠᱟᱱᱟ ᱡᱮ ᱱᱮᱥᱟᱜ 2022 ᱥᱟᱞ ᱨᱮᱱᱟᱜ ᱚᱞ ᱤᱛᱩᱱ ᱵᱤᱱᱤᱰ ᱛᱮᱦᱮᱧ ᱠᱷᱚᱱ ᱮᱛᱚᱦᱚᱵ ᱟᱠᱟᱱᱟ᱾ ᱫᱚᱥᱟᱨ ᱠᱷᱮᱯ ᱵᱤᱱᱤᱰ ᱫᱚ 26 ᱰᱤᱥᱮᱢᱵᱚᱨ ᱦᱤᱞᱚᱜ ᱢᱩᱪᱟᱹᱫᱚᱜ ᱠᱟᱱᱟ᱾ ᱱᱚᱣᱟ ᱯᱚᱱᱚᱛ ᱨᱮᱱᱟᱜ ᱡᱤᱞᱟ ᱢᱩᱫᱽ ᱠᱷᱚᱱ ᱡᱷᱟᱲᱜᱨᱟᱢ, ᱢᱮᱫᱽᱱᱤᱯᱩᱨ ᱵᱟᱱᱟᱨ, ᱵᱟᱸᱠᱩᱲᱟ, ᱯᱩᱨᱩᱞᱤᱭᱟᱹ, ᱵᱚᱨᱫᱷᱚᱢᱟᱱ ᱵᱟᱱᱟᱨ, ᱵᱤᱨᱵᱷᱩᱢ ᱟᱨ ᱢᱟᱞᱫᱟ ᱡᱤᱞᱟ ᱠᱷᱚᱱ ᱯᱨᱟᱭ 600 ᱠᱷᱚᱱ ᱦᱚᱸ ᱵᱮᱥᱤ ᱵᱤᱰᱟᱹᱦᱤ ᱵᱤᱱᱤᱰ ᱠᱚ ᱮᱢ ᱮᱫᱟ᱾ ᱟᱥᱚᱱᱥᱳᱞ ᱨᱮ ᱵᱤᱨᱳᱫᱷᱤ ᱫᱚᱞ ᱱᱮᱛᱟ ᱢᱟᱱᱚᱛᱟᱱ ᱥᱩᱵᱷᱮᱱᱫᱩ ᱚᱫᱷᱤᱠᱟᱨᱤᱭᱟᱜ ᱢᱤᱫ ᱡᱟᱢᱮᱞᱟᱭ ᱨᱮ ᱜᱚᱡ ᱵᱮᱜᱷᱚᱴᱚᱱ ᱨᱮ ᱜᱷᱟᱨᱚᱸᱡᱽ ᱠᱚ ᱪᱮᱛᱟᱱ ᱠᱟᱹᱣᱰᱤ ᱜᱚᱲᱚ ᱮᱢᱚᱜ ᱛᱨᱤᱱᱢᱩᱞ ᱠᱚᱝᱜᱨᱮᱥ ᱨᱤᱱ ᱯᱮ ᱡᱚᱱᱟ ᱥᱚᱦᱮᱫ ᱠᱚ ᱥᱮᱴᱮᱨ ᱟᱠᱟᱱᱟ᱾ ᱧᱩᱢ ᱛᱚᱨᱟ ᱞᱮᱠ ᱠᱟᱱᱟ, ᱫᱚᱞ ᱱᱮᱛᱟ ᱥᱩᱵᱷᱮᱱᱫᱩ ᱪᱮᱛᱟᱱ ᱢᱤᱫ FIR ᱫᱟᱭᱮᱨ ᱠᱟᱛᱮ ᱨᱮᱦᱚᱸ ᱚᱱᱟ ᱥᱩᱯᱨᱤᱢ ᱠᱳᱨᱴ ᱮ ᱠᱷᱟᱨᱤᱡ ᱟᱠᱟᱫᱟ᱾ ᱫᱚᱠᱠᱷᱤᱱ 24 ᱯᱚᱨᱜᱚᱱᱟ ᱡᱤᱞᱟ ᱨᱮᱱᱟᱜ ᱡᱩᱫᱟᱹ ᱡᱩᱫᱟᱹ ᱵᱮᱝᱠ ᱯᱟᱦᱴᱟ ᱠᱷᱚᱱ ᱟᱱᱚᱱᱫᱚᱫᱷᱟᱨᱟ ᱯᱟᱱᱛᱷᱟ ᱟᱣᱛᱟ ᱨᱮ ᱱᱤᱡᱮ ᱛᱤᱸᱜᱩ ᱠᱮᱴᱮᱡ ᱞᱟᱹᱜᱤᱫ ᱯᱮ ᱡᱚᱱᱟ 500 ᱜᱚᱴᱟᱝ ᱜᱳᱥᱴᱷᱤ ᱠᱚ ᱪᱮᱛᱟᱱ 109 ᱠᱳᱴᱤ ᱴᱟᱠᱟ ᱨᱤᱱ ᱮ ᱦᱟᱹᱴᱤᱧ ᱟᱠᱟᱱᱟ᱾ ᱵᱚᱨᱫᱷᱚᱢᱟᱱ ᱡᱤᱞᱟ ᱨᱮᱱᱟᱜ ᱢᱚᱱᱛᱮᱥᱥᱚᱨ ᱯᱩᱴᱥᱚᱨᱮ ᱟᱛᱳ ᱨᱮ ᱠᱷᱚᱱ ᱦᱚᱞᱟ ᱠᱷᱚᱱ 7 ᱫᱤᱱ ᱫᱷᱩᱨᱤᱭᱟᱹ ᱥᱮᱪᱮᱫ, ᱤᱠᱟᱹᱧᱟ ᱯᱮ, ᱵᱚᱨᱫᱷᱚᱢᱟᱱ ᱡᱤᱞᱟ ᱨᱮᱱᱟᱜ ᱢᱚᱱᱛᱮᱥᱥᱚᱨ ᱯᱩᱴᱥᱚᱨᱮ ᱟᱛᱳ ᱨᱮ ᱦᱚᱞᱟ ᱠᱷᱚᱱ 7 ᱫᱤᱱ ᱫᱷᱩᱨᱤᱭᱟᱹ ᱥᱮᱪᱮᱫ ᱥᱚᱪᱮᱛᱚᱱᱟ ᱢᱮᱞᱟ ᱮᱛᱚᱦᱚᱵ ᱟᱠᱟᱱᱟ᱾ ᱱᱚᱣᱟ ᱯᱟᱨᱟᱵᱽ ᱨᱮ ᱦᱟᱱᱟ ᱦᱩᱱᱟᱹᱨ ᱦᱚᱲᱢᱚ ᱥᱟᱶᱟᱨ ᱥᱟᱶᱛᱮ ᱡᱩᱫᱟᱹ ᱡᱩᱫᱟᱹ ᱠᱷᱮᱞᱳᱸᱰ ᱤᱫᱤ ᱠᱟᱛᱮ ᱥᱟᱯᱲᱟᱣ ᱟᱠᱟᱱᱟ᱾ ᱱᱚᱣᱟ ᱥᱟᱯᱲᱟᱣ ᱨᱮ ᱢᱤᱫ ᱵᱟᱨ ᱜᱚᱢᱠᱮ ᱦᱚᱸᱠᱚ ᱥᱮᱴᱮᱨ ᱟᱠᱟᱱᱟ᱾ ᱠᱟᱛᱟᱨ ᱫᱤᱥᱚᱢ ᱨᱮ ᱮᱛᱚᱦᱚᱵ ᱟᱠᱟᱱ ᱵᱤᱥᱥᱚᱠᱟᱯ ᱯᱷᱩᱴᱵᱚᱞ ᱠᱷᱮᱞᱳᱸᱰ ᱨᱮᱱᱟᱜ ᱯᱷᱟᱭᱱᱮᱞ ᱨᱮ ᱟᱨᱡᱮᱱᱴᱤᱱᱟ ᱯᱷᱨᱟᱱᱥ ᱠᱤᱱ ᱥᱟᱢᱟᱝ ᱫᱟᱯᱨᱟᱢᱚᱜ ᱠᱟᱱᱟ᱾ ᱠᱷᱮᱞᱳᱸᱰ ᱮᱛᱚᱦᱚᱵᱚᱜ ᱠᱟᱱᱟ ᱵᱷᱟᱨᱚᱛᱤᱭᱚ ᱥᱚᱢᱚᱭ ᱞᱮᱠᱟᱛᱮ ᱧᱤᱫᱟᱹ 8 ᱴᱟᱲᱟᱝ 30 ᱴᱤᱲᱤᱡ ᱠᱷᱚᱱ᱾ ᱦᱚᱞᱟᱱᱚᱜ ᱠᱨᱳᱭᱮᱥᱤᱭᱟ 2-1 ᱜᱳᱞ ᱛᱮ ᱢᱚᱨᱚᱠᱠᱳ ᱯᱟᱹᱰᱩ ᱠᱟᱛᱮ ᱵᱤᱥᱥᱚᱠᱟᱯ ᱨᱮ ᱛᱮᱥᱟᱨ ᱴᱷᱟᱶ ᱮ ᱦᱟᱢᱮᱴ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ, 456.6 ᱢᱤᱴᱟᱨ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫᱟ᱾ ᱱᱤᱛᱚᱜ ᱟᱸᱡᱚᱢ ᱯᱮ ᱟᱸᱡᱚᱢᱤᱭᱟᱹ ᱟᱠᱷᱲᱟ᱾ ᱟᱹᱲᱛᱤᱭᱮᱫᱟ ᱠᱤᱱ ᱥᱤᱛᱟᱹᱨᱟᱢ ᱵᱟᱥᱠᱮ ᱟᱨ ᱟᱞᱞᱟᱫᱤ ᱢᱩᱨᱢᱩ᱾ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱰᱟᱭ ᱦᱚᱪᱚ ᱠᱟᱛᱮ ᱮᱛᱚᱦᱚᱵ ᱦᱩᱭᱩᱜ ᱠᱟᱱᱟ ᱛᱮᱦᱮᱧᱟᱜ ᱟᱸᱡᱚᱢᱤᱭᱟᱹ ᱟᱠᱷᱲᱟ᱾ ᱡᱟᱹᱱᱤᱡ ᱠᱷᱟᱱ ᱥᱟᱱᱟᱢ ᱠᱚᱜᱮ ᱯᱮ ᱱᱟᱯᱟᱭ ᱵᱟᱲᱟ ᱜᱮᱭᱟ᱾ ᱟᱨ ᱟᱸᱡᱚᱢᱤᱭᱟᱹ ᱟᱠᱷᱲᱟ ᱨᱮ ᱟᱯᱮ ᱥᱟᱶᱛᱮ ᱢᱤᱱᱟᱹᱧᱟ ᱤᱧ ᱥᱤᱛᱟᱨᱟᱢ ᱵᱟᱥᱠᱮ᱾ ᱟᱨ ᱤᱧ ᱟᱞᱞᱟᱫᱤ ᱢᱩᱨᱢᱩ᱾ ᱡᱚᱦᱟᱨ᱾ ᱦᱮᱸ, ᱟᱞᱞᱟᱫᱤ, ᱛᱮᱦᱮᱧᱟᱜ ᱟᱸᱡᱚᱢᱤᱭᱟᱹ ᱟᱠᱷᱲᱟ ᱨᱮ ᱧᱮᱞ ᱛᱟᱵᱚᱱ ᱢᱮ ᱪᱮᱫ ᱪᱮᱫ ᱪᱤᱴᱷᱤ ᱥᱟᱠᱟᱢ ᱠᱚ ᱦᱮᱡ ᱟᱠᱟᱱᱟ, ᱟᱨ ᱚᱱᱟᱜᱮ ᱢᱤᱫ ᱢᱤᱫ ᱛᱮ ᱯᱟᱲᱦᱟᱣ ᱛᱟᱵᱚᱱ ᱢᱮ᱾ ᱧᱮᱞ ᱢᱮ ᱯᱳᱭᱞᱳ ᱪᱮᱫ ᱪᱤᱴᱷᱤ ᱢᱮᱱᱟᱜᱼᱟ᱾ ᱯᱳᱭᱞᱳ ᱛᱮᱱᱟᱜ ᱪᱤᱴᱷᱤ ᱥᱟᱠᱟᱢ ᱫᱚ ᱟᱵᱚᱣᱟᱜ ᱤᱢᱮᱞ ᱛᱟᱞᱟᱛᱮ ᱥᱮᱴᱮᱨ ᱟᱠᱟᱱᱟ᱾ ᱟᱨ ᱱᱩᱭ ᱫᱚ ᱵᱷᱮᱡᱟ ᱟᱠᱟᱫᱟᱭ ᱵᱟᱥᱩᱫᱮᱵ ᱢᱩᱨᱢᱩ, ᱟᱛᱳ ᱡᱚᱨᱠᱟ, ᱰᱟᱠ ᱚᱲᱟᱜ ᱯᱟᱛᱷᱚᱨᱯᱟᱲᱟ, ᱛᱷᱟᱱᱟ ᱜᱳᱣᱟᱞᱛᱳᱲ, ᱯᱚᱪᱷᱤᱢ ᱢᱮᱫᱽᱱᱤᱯᱩᱨ ᱠᱷᱚᱱ᱾ ᱪᱮᱫ ᱮ ᱚᱞᱮᱫ ᱠᱟᱱᱟ? ᱱᱩᱭᱟᱜ ᱪᱤᱴᱷᱤ ᱥᱟᱠᱟᱢ ᱨᱮ ᱵᱟᱨᱭᱟ ᱠᱩᱠᱞᱤ ᱢᱮᱱᱟᱜᱼᱟ᱾ ᱢᱤᱫᱴᱟᱝ ᱫᱚ ᱥᱟᱱᱛᱟᱲᱤ ᱟᱠᱷᱲᱟ ᱠᱷᱚᱱ ᱩᱪᱷᱟᱹᱱ ᱟᱠᱟᱱ ᱢᱟᱱᱚᱛᱟᱱ ᱡᱚᱫᱩᱱᱟᱛᱷ ᱴᱩᱰᱩᱣᱟᱜ ᱚᱞ ᱜᱟᱭᱟᱱ ᱠᱚᱨᱮᱱᱟᱜ ᱧᱩᱛᱩᱢ ᱫᱚ ᱪᱮᱫ? ᱟᱪᱪᱷᱟ᱾ ᱟᱨ ᱫᱚᱥᱟᱨ ᱛᱮᱱᱟᱜ ᱠᱩᱠᱞᱤ ᱛᱟᱭ ᱫᱚ, ᱡᱚᱫᱩᱱᱟᱛᱷ ᱴᱩᱰᱩᱣᱟᱜ ᱜᱩᱨ ᱢᱟᱦᱟ ᱫᱚ ᱛᱤᱥ ᱠᱟᱱᱟ? ᱵᱟᱥᱩᱫᱮᱵ ᱢᱩᱨᱢᱩ ᱜᱚᱢᱠᱮ, ᱟᱢ ᱡᱟᱦᱟᱸ ᱵᱟᱨᱭᱟ ᱠᱩᱠᱞᱤᱢ ᱠᱩᱞ ᱟᱠᱟᱫᱟ, ᱯᱳᱭᱞᱳ ᱠᱩᱠᱞᱤ ᱨᱮᱱᱟᱜ ᱛᱮᱞᱟ ᱞᱮᱠᱟᱛᱮ ᱜᱚᱢᱠᱮ ᱞᱟᱹᱭ ᱜᱟᱱᱚᱜᱼᱟ, ᱜᱟᱭᱟᱱ ᱠᱚᱨᱮᱱᱟᱜ ᱧᱩᱛᱩᱢ ᱫᱚ ᱞᱚᱵᱤᱨ, ᱥᱟᱨᱡᱚᱢ ᱜᱤᱨᱟᱹ, ᱠᱳᱞᱠᱟᱛᱟ ᱟᱠᱟᱥᱟᱨᱤ, ᱵᱟᱦᱟ, ᱢᱟᱞᱤᱱ ᱢᱟᱹᱭ, ᱡᱤᱣᱤ ᱰᱟᱢᱟᱰᱳᱞ, ᱥᱟᱠᱟᱢ ᱠᱮᱨᱟ ᱜᱚᱱᱚᱝ, ᱢᱟᱹᱱᱢᱤ ᱟᱨ ᱞᱚᱠᱠᱷᱤ ᱴᱷᱟᱹᱠᱨᱟᱹᱱ᱾ ᱜᱚᱢᱠᱮ, ᱫᱚᱦᱲᱟ ᱛᱮ ᱟᱨᱦᱚᱸ ᱱᱚᱣᱟ ᱜᱟᱭᱟᱱ ᱠᱚᱨᱮᱱᱟᱜ ᱧᱩᱛᱩᱢ ᱞᱟᱹᱭ ᱦᱩᱭᱩᱜ ᱠᱟᱱᱟ, ᱞᱚᱵᱤᱨ, ᱥᱟᱨᱡᱚᱢ ᱜᱤᱨᱟᱹ, ᱠᱳᱞᱠᱟᱛᱟ ᱟᱠᱟᱥᱟᱨᱤ, ᱵᱟᱦᱟ, ᱢᱟᱞᱤᱱ ᱢᱟᱹᱭ, ᱡᱤᱣᱤ ᱰᱟᱢᱟᱰᱳᱞ, ᱥᱟᱠᱟᱢ ᱠᱮᱨᱟ ᱜᱚᱱᱚᱝ, ᱢᱟᱹᱱᱢᱤ ᱟᱨ ᱞᱚᱠᱠᱷᱤ ᱴᱷᱟᱹᱠᱨᱟᱹᱱ᱾ ᱜᱚᱢᱠᱮ, ᱟᱢ ᱡᱟᱦᱟᱸ ᱫᱚᱥᱟᱨ ᱠᱩᱠᱞᱤᱢ ᱫᱚᱦᱚ ᱟᱠᱟᱫᱟ, ᱢᱟᱱᱚᱛᱟᱱ ᱡᱚᱫᱩᱱᱟᱛᱷ ᱴᱩᱰᱩ ᱜᱚᱢᱠᱮᱭᱟᱜ ᱜᱩᱨ ᱢᱟᱹᱦᱤᱛ ᱫᱚ ᱛᱤᱥ ᱠᱟᱱᱟ? ᱱᱚᱣᱟ ᱠᱩᱠᱞᱤ ᱨᱮᱱᱟᱜ ᱛᱮᱞᱟ ᱞᱮᱠᱟᱛᱮ ᱞᱟᱹᱭ ᱜᱟᱱᱚᱜᱼᱟ, ᱜᱩᱨᱚᱜ ᱢᱟᱹᱦᱤᱛ ᱫᱚ ᱤᱝᱨᱮᱡᱤ 2018 ᱥᱟᱞᱮ ᱨᱮᱭᱟᱜ 25 ᱥᱮᱯᱴᱮᱢᱵᱚᱨ, ᱤᱝᱨᱮᱡᱤ 2018 ᱥᱟᱞᱮ ᱨᱮᱭᱟᱜ 25 ᱥᱮᱯᱴᱮᱢᱵᱚᱨ, ᱢᱮᱱᱮᱠ 2018 ᱥᱟᱞᱮ ᱨᱮᱭᱟᱜ ᱥᱮᱯᱴᱮᱢᱵᱚᱨ ᱪᱟᱸᱫᱚ 25 ᱢᱟᱹᱦᱤᱛ ᱨᱮ᱾ ᱵᱟᱥᱩᱫᱮᱵ ᱢᱩᱨᱢᱩ ᱜᱚᱢᱠᱮ, ᱡᱟᱹᱱᱤᱡ ᱠᱷᱟᱱ ᱟᱢᱟᱜ ᱠᱩᱠᱞᱤ ᱨᱮᱱᱟᱜ ᱛᱮᱞᱟ ᱫᱚᱢ ᱧᱟᱢ ᱠᱮᱫᱟ᱾ ᱟᱨ ᱱᱚᱣᱟ ᱪᱤᱴᱷᱤ ᱥᱟᱠᱟᱢ ᱫᱚᱭ ᱠᱳᱞ ᱞᱮᱫᱟ ᱵᱟᱥᱩᱫᱮᱵ ᱢᱩᱨᱢᱩ, ᱟᱛᱳ ᱡᱚᱨᱠᱟ, ᱰᱟᱠ ᱚᱲᱟᱜ ᱯᱟᱛᱷᱚᱨᱯᱟᱲᱟ, ᱛᱷᱟᱱᱟ ᱜᱳᱣᱟᱞᱛᱳᱲ, ᱡᱮᱞᱟ ᱫᱚ ᱯᱚᱪᱷᱤᱢ ᱢᱮᱫᱽᱱᱤᱯᱩᱨ ᱠᱷᱚᱱ᱾ ᱜᱚᱢᱠᱮ, ᱟᱹᱰᱤ ᱟᱹᱰᱤ ᱥᱟᱨᱦᱟᱣ ᱛᱟᱦᱮᱱᱟ ᱟᱸᱡᱚᱢᱤᱭᱟᱹ ᱟᱠᱷᱲᱟ ᱨᱮ ᱱᱚᱝᱠᱟ ᱪᱤᱴᱷᱤ ᱥᱟᱠᱟᱢ ᱠᱳᱞ ᱠᱷᱟᱹᱛᱤᱨ᱾ ᱟᱞᱞᱟᱫᱤ, ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱧᱮᱞ ᱛᱟᱵᱚᱱ ᱢᱮ᱾ ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱦᱚᱸ ᱟᱵᱚᱣᱟᱜ ᱤᱢᱮᱞ ᱛᱟᱞᱟᱛᱮ ᱥᱮᱴᱮᱨ ᱟᱠᱟᱱᱟ᱾ ᱚᱢᱨᱤᱛ ᱥᱚᱨᱮᱱ ᱪᱤᱴᱷᱤ ᱥᱟᱠᱟᱢᱮ ᱠᱳᱞ ᱟᱠᱟᱫᱟᱭ ᱱᱮᱦᱚᱨ ᱥᱮᱨᱮᱧ ᱟᱸᱡᱚᱢ ᱞᱟᱹᱜᱤᱫ᱾ ᱟᱨ, ᱟᱪᱪᱷᱟ, ᱠᱳᱞ ᱟᱠᱟᱫᱟᱭ ᱠᱳᱞᱠᱟᱛᱟ ᱵᱚᱸᱜᱟ ᱯᱩᱠᱷᱩᱨᱤ ᱠᱷᱚᱱ᱾ ᱢᱮᱱᱠᱷᱟᱱ ᱱᱚᱰᱮ ᱧᱮᱞᱚᱜᱚᱜ ᱠᱟᱱᱟ ᱠᱟᱹᱴᱤᱡ ᱱᱚᱣᱟ ᱪᱤᱴᱷᱤ ᱥᱟᱠᱟᱢ ᱨᱮ ᱠᱟᱹᱴᱤᱡ ᱦᱤᱸᱫᱤᱡ ᱢᱮᱱᱟᱜᱼᱟ᱾ ᱢᱟ ᱛᱟᱦᱞᱮ ᱱᱚᱣᱟᱴᱟᱜ ᱪᱤᱴᱷᱤ ᱥᱟᱠᱟᱢ ᱠᱟᱹᱴᱤᱡ ᱧᱮᱞᱟᱜ ᱢᱮ᱾ ᱦᱳᱭ, ᱢᱟᱱᱚᱛᱟᱱ ᱚᱢᱨᱤᱛ ᱥᱚᱨᱮᱱ ᱜᱚᱢᱠᱮ, ᱧᱮᱞᱚᱜᱚᱜ ᱠᱟᱱᱟ ᱟᱢ ᱫᱚ ᱢᱤᱫ ᱥᱮᱨᱮᱧ ᱨᱩᱥᱤᱠᱟᱣᱟᱜ ᱥᱮᱨᱮᱧ ᱩᱪᱷᱟᱹᱱ ᱞᱟᱹᱜᱤᱫ ᱮᱢ ᱱᱮᱦᱚᱨᱮᱢ ᱫᱚᱦᱚ ᱟᱠᱟᱫᱟ᱾ ᱟᱹᱰᱤ ᱱᱟᱯᱟᱭ ᱠᱟᱛᱷᱟ ᱜᱚᱢᱠᱮ᱾ ᱜᱚᱢᱠᱮ, ᱢᱮᱱᱠᱷᱟᱱ ᱟᱢ ᱡᱟᱦᱟᱸ ᱥᱮᱨᱮᱧ ᱨᱩᱥᱤᱠᱟᱣᱟᱜ ᱧᱩᱛᱩᱢᱮᱢ ᱚᱞ ᱟᱠᱟᱫᱟ, ᱩᱱᱤ ᱧᱩᱛᱩᱢᱟᱱ ᱥᱮᱨᱮᱧ ᱨᱩᱥᱤᱠᱟ ᱢᱟ ᱟᱞᱮᱭᱟᱜ ᱞᱤᱥᱴ ᱨᱮ ᱵᱟᱹᱱᱩᱜᱮ᱾ ᱟᱨᱦᱚᱸ ᱦᱤᱫᱤᱡ ᱫᱚ ᱱᱚᱣᱟ, ᱩᱱᱤ ᱥᱮᱨᱮᱧ ᱨᱩᱥᱤᱠᱟᱣᱟᱜ ᱥᱮᱨᱮᱧ ᱨᱮᱭᱟᱜ ᱠᱷᱚᱛ ᱦᱚᱸᱢ ᱚᱞ ᱛᱚᱨᱟ ᱟᱠᱟᱫᱟ᱾ ᱤᱱᱟᱹᱛᱮ ᱟᱢ ᱴᱷᱮᱱ ᱱᱮᱦᱚᱨ ᱛᱟᱦᱮᱱ ᱠᱟᱱᱟ, ᱚᱱᱟ ᱥᱮᱨᱮᱧ ᱥᱟᱱᱛᱟᱲᱤ ᱟᱠᱷᱲᱟ ᱠᱷᱚᱱ ᱛᱤᱥ ᱩᱪᱷᱟᱹᱱ ᱞᱮᱱᱟ, ᱚᱱᱟᱢ ᱵᱟᱰᱟᱭ ᱦᱚᱪᱚ ᱞᱮᱭᱟ᱾ ᱮᱸᱰᱮᱠᱷᱟᱱ ᱟᱢᱟᱜ ᱱᱮᱦᱚᱨ ᱛᱮᱱᱟᱜ ᱚᱱᱟ ᱥᱮᱨᱮᱧ ᱟᱞᱮ ᱞᱮ ᱩᱪᱷᱟᱹᱱ ᱫᱟᱲᱮᱭᱟᱜᱼᱟ᱾ ᱟᱢᱟᱜ ᱪᱤᱴᱷᱤ ᱥᱟᱠᱟᱢ ᱧᱟᱢ ᱟᱸᱥ ᱨᱮᱞᱮ ᱛᱟᱦᱮᱸᱭᱮᱱᱟ᱾ ᱟᱨ ᱱᱚᱣᱟ ᱪᱤᱴᱷᱤ ᱥᱟᱠᱟᱢ ᱫᱚᱭ ᱠᱩᱞ ᱞᱮᱫᱟ ᱢᱟᱱᱚᱛᱟᱱ ᱚᱢᱨᱤᱛ ᱥᱚᱨᱮᱱ ᱜᱚᱢᱠᱮ, ᱠᱳᱞᱠᱟᱛᱟ ᱵᱚᱸᱜᱟ ᱯᱩᱠᱷᱨᱤ ᱠᱷᱚᱱ᱾ ᱜᱚᱢᱠᱮ, ᱟᱢᱟᱜ ᱡᱟᱦᱟᱸ ᱴᱷᱤᱠᱟᱹᱱᱟᱹ, ᱠᱳᱞᱠᱟᱛᱟ ᱵᱚᱸᱜᱟ ᱯᱩᱠᱷᱨᱤ, ᱱᱚᱣᱟ ᱠᱳᱞᱠᱟᱛᱟ ᱨᱮ ᱱᱚᱝᱠᱟᱱ ᱧᱩᱛᱩᱢᱟᱱ ᱡᱟᱭᱜᱟ ᱢᱮᱱᱟᱜᱼᱟ ᱥᱮ ᱵᱟᱝ, ᱚᱱᱟᱨᱮ ᱠᱟᱹᱴᱤᱡ ᱦᱤᱫᱤᱡ ᱢᱮᱱᱟᱜᱼᱟ᱾ ᱮᱱᱛᱮ ᱨᱮᱦᱚᱸ ᱟᱢ ᱡᱟᱦᱟᱸ ᱥᱮᱨᱮᱧ ᱟᱸᱡᱚᱢ ᱞᱟᱹᱜᱤᱫ ᱱᱮᱦᱚᱨ ᱪᱤᱴᱷᱤ ᱥᱟᱠᱟᱢ ᱠᱳᱞ ᱟᱠᱟᱫᱟ, ᱚᱱᱟ ᱟᱢ ᱵᱟᱰᱟᱭ ᱦᱚᱪᱚ ᱞᱮᱢ, ᱱᱚᱣᱟ ᱥᱮᱨᱮᱧ ᱛᱤᱥ ᱩᱪᱷᱟᱹᱱ ᱞᱮᱱᱟ, ᱟᱨ ᱟᱢᱟᱜ ᱪᱤᱴᱷᱤ ᱥᱟᱠᱟᱢ ᱧᱟᱢ ᱟᱸᱥ ᱨᱮᱞᱮ ᱛᱟᱦᱮᱸᱭᱮᱱᱟ᱾ ᱢᱟᱱᱚᱛᱟᱱ ᱚᱢᱨᱤᱛ ᱥᱚᱨᱮᱱ ᱜᱚᱢᱠᱮ, ᱟᱹᱰᱤ ᱟᱹᱰᱤ ᱥᱟᱨᱦᱟᱣ ᱛᱟᱦᱮᱸᱭᱮᱱᱟ ᱟᱸᱡᱚᱢᱤᱭᱟᱹ ᱟᱠᱷᱲᱟ ᱨᱮ ᱪᱤᱴᱷᱤ ᱥᱟᱠᱟᱢ ᱠᱳᱞ ᱠᱷᱟᱹᱛᱤᱨ, ᱟᱨ ᱱᱚᱝᱠᱟ ᱜᱮ ᱪᱤᱴᱷᱤ ᱥᱟᱠᱟᱢ ᱫᱚ ᱠᱳᱞ ᱛᱟᱵᱚᱱ ᱢᱮ ᱵᱟᱲᱮ᱾ ᱟᱨ ᱞᱟᱫᱤ, ᱱᱤᱭᱟᱹ ᱛᱟᱭᱱᱚᱢ ᱛᱮᱱᱟᱜ ᱪᱤᱴᱷᱤ ᱪᱮᱫ ᱢᱮᱱᱟᱜᱼᱟ, ᱧᱮᱞᱟᱜ ᱛᱟᱵᱚᱱ ᱢᱮ᱾ ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱫᱚ ᱦᱩᱭᱩᱜ ᱠᱟᱱᱟ, ᱱᱚᱣᱟ ᱫᱚ ᱰᱟᱠ ᱛᱟᱞᱟᱛᱮ ᱥᱮᱴᱮᱨ ᱟᱠᱟᱱᱟ᱾ ᱟᱨ ᱡᱟᱦᱟᱸᱭ ᱵᱷᱮᱡᱟ ᱟᱠᱟᱫᱟᱭ, ᱱᱩᱭ ᱫᱚ ᱡᱟᱣᱜᱮ ᱟᱵᱚᱣᱟᱜ ᱥᱟᱱᱛᱟᱲᱤ ᱟᱠᱷᱲᱟᱭ ᱟᱸᱡᱚᱢᱟᱭ, ᱟᱨ ᱱᱩᱭ ᱫᱚ ᱦᱩᱭᱩᱜ ᱠᱟᱱᱟᱭ ᱴᱷᱟᱠᱩᱨᱢᱩᱱᱤ ᱦᱮᱢᱵᱨᱚᱢ᱾ ᱟᱪᱪᱷᱟ᱾ ᱟᱨ ᱴᱷᱟᱠᱩᱨᱢᱩᱱᱤ ᱦᱮᱢᱵᱨᱚᱢ ᱫᱚ ᱱᱮᱦᱚᱨ ᱥᱮᱨᱮᱧ ᱟᱸᱡᱚᱢ ᱞᱟᱹᱜᱤᱫ ᱪᱤᱴᱷᱤ ᱥᱟᱠᱟᱢᱮ ᱵᱷᱮᱡᱟ ᱟᱠᱟᱫᱟᱭ᱾ ᱥᱮᱨᱮᱧ ᱨᱩᱥᱤᱠᱟ ᱫᱚ ᱞᱚᱵᱟ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱯᱳᱭᱞᱳ ᱠᱷᱚᱛ ᱫᱚ ᱦᱩᱭᱩᱜ ᱠᱟᱱᱟ ᱨᱟᱥᱤ ᱟᱛᱳ ᱢᱟ ᱡᱮᱞᱮᱧ ᱠᱩᱞᱦᱤ᱾ ᱱᱚᱣᱟ ᱥᱮᱨᱮᱧ ᱟᱸᱡᱚᱢ ᱞᱟᱹᱜᱤᱫ ᱴᱷᱟᱠᱩᱨᱢᱩᱱᱤ ᱦᱮᱢᱵᱨᱚᱢ ᱪᱤᱴᱷᱤ ᱥᱟᱠᱟᱢᱮ ᱵᱷᱮᱡᱟ ᱟᱠᱟᱫᱟᱭ᱾ ᱟᱨ ᱟᱭᱟᱜ ᱴᱷᱤᱠᱟᱹᱱᱟ ᱫᱚ ᱦᱩᱭᱩᱜ ᱠᱟᱱᱟ ᱟᱛᱳ ᱨᱟᱡᱟ ᱢᱮᱞᱟ, ᱰᱟᱠ ᱚᱲᱟᱜ ᱞᱚᱪᱷᱢᱚᱱᱯᱩᱨ, ᱛᱷᱟᱱᱟ ᱜᱚᱝᱜᱟᱡᱚᱞ ᱜᱷᱟᱴᱤ, ᱵᱟᱸᱠᱩᱲᱟ ᱠᱷᱚᱱ᱾ ᱟᱹᱰᱤ ᱟᱹᱰᱤ ᱥᱟᱨᱦᱟᱣ ᱢᱟᱱᱚᱛᱤᱭᱟᱹ ᱴᱷᱟᱠᱩᱨᱢᱩᱱᱤ ᱦᱮᱢᱵᱨᱚᱢ, ᱱᱚᱝᱠᱟ ᱜᱮ ᱟᱢᱟᱜ ᱱᱮᱦᱚᱨ ᱛᱮᱱᱟᱜ ᱪᱤᱴᱷᱤ ᱥᱟᱠᱟᱢ ᱠᱚᱫᱚ ᱠᱩᱞ ᱛᱟᱵᱚᱱ ᱢᱮ᱾ ᱟᱨ ᱟᱢ ᱫᱚ ᱞᱚᱵᱟ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱟᱸᱡᱚᱢ ᱞᱟᱹᱜᱤᱫ ᱱᱮᱦᱚᱨᱮᱢ ᱫᱚᱦᱚ ᱟᱠᱟᱫᱟ᱾ ᱢᱟ ᱮᱱᱠᱷᱟᱱ ᱟᱢᱟᱜ ᱱᱮᱦᱚᱨ ᱛᱮᱱᱟᱜ ᱥᱮᱨᱮᱧ ᱟᱸᱡᱚᱢ ᱢᱮ᱾ ᱱᱮᱦᱚᱨ ᱥᱮᱨᱮᱧ ᱛᱟᱭᱚᱢ ᱟᱞᱞᱟᱫᱤ ᱟᱨ ᱚᱱᱠᱟᱱ ᱪᱤᱴᱷᱤ ᱠᱚ ᱢᱮᱱᱟᱜᱼᱟ? ᱦᱮᱸ, ᱟᱨᱦᱚᱸ ᱠᱚᱭᱮᱠᱴᱤ ᱪᱤᱴᱷᱤ ᱫᱚ ᱢᱮᱱᱟᱜ ᱜᱮᱭᱟ᱾ ᱱᱚᱣᱟ ᱦᱚᱸ ᱟᱵᱚᱣᱟᱜ ᱤᱢᱮᱞ ᱛᱟᱞᱟᱛᱮ ᱥᱮᱴᱮᱨ ᱟᱠᱟᱱᱟ᱾ ᱟᱪᱪᱷᱟ᱾ ᱵᱷᱮᱡᱟ ᱟᱠᱟᱫᱟᱭ ᱡᱚᱱᱚᱱᱤ ᱴᱩᱰᱩ, ᱟᱛᱳ ᱟᱨ ᱰᱟᱠ ᱚᱲᱟᱜ ᱠᱩᱴᱱᱤ, ᱛᱷᱟᱱᱟ ᱵᱳᱨᱳ, ᱡᱮᱞᱟ ᱯᱩᱨᱩᱞᱤᱭᱟᱹ᱾ ᱟᱨ ᱱᱩᱭ ᱫᱚ ᱱᱚᱣᱟᱴᱟᱜ ᱪᱤᱴᱷᱤ ᱥᱟᱠᱟᱢ ᱠᱟᱱ ᱛᱟᱭᱟ, ᱧᱮᱞ ᱠᱟᱛᱮ ᱵᱩᱡᱷᱟᱹᱜᱚᱜ ᱠᱟᱱᱟ ᱱᱚᱣᱟ ᱫᱚ ᱫᱤᱥ ᱦᱩᱫᱤᱥ ᱵᱟᱵᱚᱫ ᱛᱮ ᱚᱞ ᱟᱠᱟᱫᱟᱭ᱾ ᱢᱟᱱᱚᱛᱤᱭᱟᱹ ᱡᱚᱱᱚᱱᱤ ᱴᱩᱰᱩ, ᱟᱛᱳ ᱟᱨ ᱰᱟᱠ ᱚᱲᱟᱜ ᱠᱩᱴᱱᱤ, ᱛᱷᱟᱱᱟ ᱵᱳᱨᱳ, ᱡᱮᱞᱟ ᱫᱚ ᱯᱩᱨᱩᱞᱤᱭᱟᱹ ᱠᱷᱚᱱ ᱱᱚᱣᱟ ᱫᱤᱥ ᱦᱩᱫᱤᱥ ᱨᱮᱱᱟᱜ ᱪᱤᱴᱷᱤ ᱥᱟᱠᱟᱢᱮ ᱠᱳᱞ ᱟᱠᱟᱫᱟ᱾ ᱪᱮᱫ ᱮ ᱚᱞ ᱟᱠᱟᱫᱟ ᱚᱱᱟ ᱜᱮᱵᱚᱱ ᱟᱸᱡᱚᱢ ᱞᱮᱜᱮ᱾ ᱟᱭᱟᱜ ᱪᱤᱴᱷᱤ ᱠᱷᱚᱱ ᱜᱮ ᱯᱟᱲᱦᱟᱣ ᱦᱩᱭᱩᱜ ᱠᱟᱱᱟ᱾ ᱟᱹᱰᱤ ᱦᱟᱦᱟᱲᱟᱜ ᱜᱮ ᱵᱩᱡᱷᱟᱹᱜᱼᱟ ᱩᱭᱦᱟᱹᱨ ᱞᱮᱠᱷᱟᱱ ᱡᱮ ᱮᱴᱟᱜ ᱡᱟᱹᱛ ᱠᱷᱟᱱ ᱟᱫ ᱟᱠᱟᱱ ᱡᱤᱱᱤᱥ ᱠᱚ ᱯᱟᱸᱡᱟᱭᱮᱫᱟ ᱟᱨ ᱟᱵᱚ ᱠᱷᱟᱱ ᱫᱚ ᱢᱮᱱᱟᱜ ᱟᱠᱟᱫ ᱵᱚᱱ ᱟᱫ ᱞᱟᱹᱜᱤᱫᱚᱜ ᱠᱟᱱᱟ᱾ ᱪᱮᱫᱟᱜ ᱥᱮ ᱧᱮᱞᱚᱜ ᱠᱟᱱᱟ ᱫᱟᱫᱩ, ᱠᱟᱠᱩ, ᱡᱮᱴᱷᱟᱵᱟ, ᱢᱟᱥᱤ ᱮᱢᱟᱱ ᱪᱷᱟᱛᱤᱠ ᱟᱹᱲᱟᱹ ᱫᱚᱢᱮ ᱜᱮᱵᱚᱱ ᱵᱮᱵᱚᱦᱟᱨ ᱮᱫᱟ᱾ ᱱᱮᱛᱟᱨ ᱢᱟ ᱟᱨᱦᱚᱸ ᱜᱚᱜᱚ ᱵᱚᱫᱚᱞ ᱛᱮ ᱢᱟ ᱠᱚ ᱢᱮᱱ ᱮᱫᱟ᱾ ᱱᱚᱣᱟ ᱫᱚ ᱪᱟᱹᱠᱨᱤᱭᱟᱱ ᱦᱚᱲ ᱞᱟᱹᱭ ᱜᱟᱱᱚᱜᱼᱟ᱾ ᱵᱩᱡᱽ ᱟᱹᱠᱤᱞᱟᱱ ᱦᱚᱲ ᱴᱷᱮᱱ ᱜᱮ ᱞᱟᱦᱟ ᱮᱛᱚᱦᱚᱵ ᱫᱚ᱾ ᱤᱱᱟᱹ ᱠᱟᱛᱮᱫ ᱯᱟᱥᱱᱟᱣ ᱟᱠᱟᱱᱟ ᱥᱟᱫᱷᱟᱨᱚᱱ ᱮᱸᱜᱟᱛ ᱟᱯᱟᱛ, ᱦᱟᱲᱟᱢ ᱵᱩᱰᱷᱤ ᱴᱷᱮᱱ᱾ ᱱᱩᱠᱩ ᱫᱚ ᱟᱠᱚᱨᱮᱱ ᱜᱤᱫᱽᱨᱟᱹ ᱥᱮ ᱜᱚᱲᱚᱢ ᱠᱚᱲᱟ ᱜᱚᱲᱚᱢ ᱠᱩᱲᱤ ᱠᱚᱠᱚ ᱥᱮᱬᱟ ᱟᱠᱚ ᱠᱟᱱᱟ᱾ ᱤᱧᱟᱹᱜ ᱠᱩᱠᱞᱤ ᱫᱚ ᱱᱩᱠᱩ ᱥᱤᱠᱷᱱᱟᱹᱛᱟᱱ ᱦᱚᱲ ᱠᱚᱴᱷᱮᱱ, ᱪᱮᱫᱟᱜ ᱟᱯᱱᱟᱨᱟᱜ ᱢᱚᱡᱽ ᱠᱟᱛᱷᱟ ᱠᱚ ᱛᱟᱦᱮᱱ ᱛᱩᱞᱩᱡ ᱟᱵᱚᱨᱮᱱ ᱯᱚᱯᱚᱝᱲᱟ ᱠᱚᱵᱚᱱ ᱟᱸᱫᱷᱟᱭᱮᱫ ᱠᱚᱣᱟ? ᱱᱚᱣᱟ ᱫᱚ ᱥᱟᱶᱛᱟ ᱨᱮᱱᱟᱜ ᱟᱹᱰᱤ ᱢᱟᱨᱟᱝ ᱢᱤᱫᱴᱟᱝ ᱨᱳᱜᱽ ᱞᱮᱠᱟ ᱜᱮ ᱠᱟᱱᱟ, ᱡᱟᱦᱟᱸ ᱫᱚ ᱠᱳᱨᱳᱱᱟ ᱵᱷᱟᱭᱨᱟᱥ ᱞᱮᱠᱟ ᱜᱚᱴᱟ ᱯᱟᱥᱱᱟᱜ ᱠᱟᱱᱟ᱾ ᱱᱚᱣᱟ ᱨᱳᱜᱽ ᱴᱮᱠᱟᱣ ᱫᱟᱨᱟᱢ ᱫᱚ ᱟᱵᱚ ᱠᱚᱴᱷᱮᱱ ᱜᱮ ᱢᱮᱱᱟᱜ ᱟᱠᱟᱫᱟ᱾ ᱫᱮᱞᱟ ᱛᱟᱦᱚᱞᱮ ᱛᱮᱦᱮᱧ ᱠᱷᱚᱱᱟᱜ ᱜᱮ ᱞᱟᱹᱭ ᱵᱚᱱ ᱮᱦᱚᱵ ᱢᱟ, ᱢᱟᱨᱟᱝᱵᱟ, ᱦᱚᱯᱚᱱᱵᱟ ᱮᱢᱟᱱᱟᱜ᱾ ᱟᱵᱚᱣᱟᱜ ᱟᱯᱱᱟᱨᱟᱜ ᱟᱹᱲᱟᱹ ᱟᱨ ᱟᱵᱚᱣᱟᱜ ᱨᱤᱞᱟᱹᱢᱟᱞᱟ ᱥᱟᱱᱛᱟᱲ ᱥᱟᱶᱛᱟ ᱵᱚᱱ ᱱᱤᱯᱷᱩᱴ ᱥᱟᱶᱟᱨ ᱢᱟ᱾ ᱪᱤᱴᱷᱤ ᱫᱚ ᱱᱚᱰᱮ ᱜᱮ ᱢᱩᱪᱟᱹᱫ ᱮᱱᱟ᱾ ᱱᱚᱣᱟ ᱪᱤᱴᱷᱤ ᱫᱚᱭ ᱚᱞ ᱠᱳᱞ ᱟᱠᱟᱫᱟ ᱢᱟᱱᱚᱛᱤᱭᱟᱹ ᱡᱚᱱᱚᱱᱤ ᱴᱩᱰᱩ, ᱟᱛᱳ ᱟᱨ ᱰᱟᱠ ᱚᱲᱟᱜ ᱠᱩᱴᱱᱤ, ᱛᱷᱟᱱᱟ ᱵᱳᱨᱳ, ᱡᱮᱞᱟ ᱫᱚ ᱯᱩᱨᱩᱞᱤᱭᱟᱹ ᱠᱷᱚᱱ᱾ ᱢᱟᱱᱚᱛᱤᱭᱟᱹ ᱡᱚᱱᱚᱱᱤ ᱴᱩᱰᱩ ᱡᱟᱦᱟᱸ ᱫᱤᱥ ᱦᱩᱫᱤᱥ ᱨᱮᱱᱟᱜ ᱠᱟᱛᱷᱟᱭ ᱞᱟᱹᱭ ᱟᱠᱟᱫᱟ, ᱥᱟᱱᱟᱢ ᱟᱸᱡᱚᱢᱤᱭᱟᱹ ᱠᱚᱴᱷᱮᱱ ᱱᱚᱣᱟ ᱜᱮ ᱞᱟᱹᱭ ᱛᱮᱱᱟᱜ, ᱱᱚᱣᱟ ᱵᱟᱵᱚᱛ ᱟᱯᱮ ᱟᱯᱮᱭᱟᱜ ᱫᱤᱥ ᱦᱩᱫᱤᱥ ᱟᱸᱡᱚᱢᱤᱭᱟᱹ ᱟᱠᱷᱲᱟ ᱨᱮ ᱠᱩᱞ ᱫᱟᱲᱮᱭᱟᱜᱼᱟ ᱯᱮ᱾ ᱟᱯᱮᱭᱟᱜ ᱪᱮᱫ ᱦᱩᱫᱤᱥ ᱱᱚᱣᱟ ᱪᱮᱛᱟᱱ ᱡᱚᱱᱚᱱᱤ ᱴᱩᱰᱩ ᱡᱟᱦᱟᱸᱭ ᱞᱟᱹᱭ ᱟᱠᱟᱫᱟ, ᱚᱱᱟ ᱪᱮᱛᱟᱱ ᱟᱯᱮᱭᱟᱜ ᱪᱮᱫ ᱦᱩᱫᱤᱥ ᱠᱚ, ᱚᱱᱟ ᱥᱟᱱᱛᱟᱲᱤ ᱟᱠᱷᱲᱟ ᱨᱮᱭᱟᱜ ᱟᱸᱡᱚᱢᱤᱭᱟᱹ ᱟᱠᱷᱲᱟ ᱨᱮᱯᱮ ᱟᱯᱮᱭᱟᱜ ᱦᱩᱫᱤᱥ ᱯᱮ ᱠᱩᱞ ᱫᱟᱲᱮᱭᱟᱜᱼᱟ᱾ ᱢᱟᱱᱚᱛᱤᱭᱟᱹ ᱡᱚᱱᱚᱱᱤ ᱴᱩᱰᱩ, ᱟᱸᱡᱚᱢᱤᱭᱟᱹ ᱟᱠᱷᱲᱟ ᱨᱮ ᱱᱚᱝᱠᱟ ᱜᱮ ᱪᱤᱴᱷᱤ ᱥᱟᱠᱟᱢ ᱠᱚ ᱠᱩᱞ ᱛᱟᱵᱚᱱ ᱢᱮ᱾ ᱪᱤᱴᱷᱤ ᱠᱩᱞ ᱠᱷᱟᱹᱛᱤᱨ ᱟᱹᱰᱤ ᱟᱹᱰᱤ ᱥᱟᱨᱦᱟᱣ ᱛᱟᱦᱮᱸᱭᱮᱱᱟ᱾ ᱟᱞᱟᱫᱤ, ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱧᱮᱞ ᱛᱟᱵᱚᱱ ᱢᱮ᱾ ᱱᱤᱭᱟᱹ ᱛᱟᱭᱱᱚᱢ ᱛᱮᱱᱟᱜ ᱪᱤᱴᱷᱤ ᱫᱚ ᱱᱚᱣᱟ ᱦᱚᱸ ᱤᱢᱮᱞ ᱛᱟᱞᱟᱛᱮ ᱥᱮᱴᱮᱨ ᱟᱠᱟᱱᱟ᱾ ᱧᱮᱞᱚᱜ ᱠᱟᱱᱟ, ᱵᱮᱥ ᱟᱭᱢᱟ ᱜᱟᱱ ᱜᱮ ᱟᱵᱚᱣᱟᱜ ᱤᱢᱮᱞ ᱛᱟᱞᱟᱛᱮ ᱪᱤᱴᱷᱤ ᱥᱟᱠᱟᱢ ᱫᱚ ᱥᱮᱴᱮᱨᱚᱜ ᱠᱟᱱᱟ᱾ ᱱᱚᱣᱟ ᱫᱚ ᱟᱹᱰᱤ ᱱᱟᱯᱟᱭ ᱠᱟᱛᱷᱟ᱾ ᱱᱚᱣᱟᱴᱟᱜ ᱫᱚ ᱵᱷᱮᱡᱟ ᱟᱠᱟᱫᱟᱭ ᱵᱤᱯᱞᱚᱵ ᱴᱩᱰᱩ᱾ ᱪᱮᱫ ᱮ ᱚᱞᱮᱫ ᱠᱟᱱᱟ? ᱚᱞ ᱟᱠᱟᱫᱟᱭ, ᱢᱟᱱᱚᱛᱟᱱ ᱜᱚᱢᱠᱮ, ᱟᱹᱰᱤ ᱢᱟᱱᱚᱛ ᱥᱟᱞᱟᱜ ᱤᱧ ᱵᱟᱰᱟᱭ ᱦᱚᱪᱚᱭᱮᱫ ᱢᱮᱭᱟ ᱡᱮ ᱤᱧᱟᱹᱜ ᱠᱩᱠᱞᱤ ᱦᱮᱯᱨᱟᱣ ᱡᱤᱛᱠᱟᱹᱨ ᱜᱟᱞᱢᱟᱨᱟᱣ ᱫᱚ ᱤᱝᱨᱮᱡᱤ 2020 ᱥᱮᱨᱢᱟ ᱨᱮᱱᱟᱜ ᱢᱟᱨᱪ ᱪᱟᱸᱫᱚ 16 ᱢᱟᱹᱦᱤᱛ ᱦᱤᱞᱚᱜ ᱨᱮᱠᱚᱨᱰᱤᱝ ᱦᱩᱭ ᱞᱮᱱᱟ᱾ ᱩᱪᱷᱟᱹᱱ ᱢᱟᱹᱦᱤᱛ ᱫᱚ ᱛᱟᱦᱮᱸ ᱠᱟᱱᱟ ᱤᱱᱟᱹ ᱪᱟᱸᱫᱚ ᱨᱮᱱᱟᱜ ᱜᱮ 25 ᱢᱟᱹᱦᱤᱛ᱾ ᱢᱮᱱᱠᱷᱟᱱ ᱜᱚᱢᱠᱮ, ᱠᱚᱨᱳᱱᱟ ᱟᱡᱟᱨ ᱠᱷᱟᱹᱛᱤᱨ ᱛᱮ ᱜᱚᱴᱟ ᱫᱤᱥᱚᱢ ᱩᱪᱷᱟᱹᱱ ᱢᱟᱹᱦᱤᱛ ᱥᱮᱴᱮᱨ ᱞᱟᱦᱟ ᱨᱮᱜᱮ ᱞᱚᱠᱰᱟᱣᱩᱱ ᱮᱱᱟ᱾ ᱚᱱᱟᱛᱮ ᱟᱠᱟᱥᱵᱟᱱᱤ ᱟᱠᱷᱲᱟ ᱦᱚᱸ ᱛᱷᱩᱠᱟᱹᱢ ᱛᱟᱦᱮᱸ ᱠᱟᱱᱟ᱾ ᱛᱟᱭᱚᱢ ᱛᱮ ᱟᱠᱷᱲᱟ ᱮᱦᱚᱵ ᱮᱱ ᱨᱮᱦᱚᱸ 16/3/2020 ᱢᱟᱹᱦᱤᱛ ᱦᱤᱞᱚᱜ ᱨᱮᱱᱟᱜ ᱨᱮᱠᱚᱨᱰᱤᱝ, ᱡᱟᱦᱟᱸ ᱫᱚ 25/3/2020 ᱨᱮ ᱩᱪᱷᱟᱹᱱ ᱱᱮᱰᱟ ᱢᱟᱦᱟ ᱛᱟᱦᱮᱸ ᱠᱟᱱᱟ, ᱚᱱᱟ ᱫᱚ ᱱᱤᱛ ᱦᱚᱸ ᱵᱟᱝ ᱩᱪᱷᱟᱹᱱ ᱞᱮᱱᱟ᱾ ᱚᱞ ᱫᱚ ᱢᱩᱪᱟᱹᱫ ᱮᱱᱟ᱾ ᱢᱟᱱᱚᱛᱟᱱ ᱵᱤᱯᱞᱚᱵ ᱴᱩᱰᱩ ᱜᱚᱢᱠᱮ, ᱟᱢ ᱡᱟᱦᱟᱸ ᱠᱟᱛᱷᱟᱢ ᱚᱞ ᱠᱩᱞ ᱟᱠᱟᱫᱟ, ᱥᱟᱹᱨᱤ ᱠᱟᱛᱷᱟ ᱜᱮᱢ ᱚᱞ ᱟᱠᱟᱫᱟ᱾ ᱢᱮᱱᱠᱷᱟᱱ ᱩᱱ ᱚᱠᱛᱚ ᱠᱳᱵᱷᱤᱰ ᱠᱷᱟᱹᱛᱤᱨ ᱟᱪᱠᱟ ᱜᱮ ᱞᱚᱠᱰᱟᱣᱩᱱ ᱮᱛᱚᱦᱚᱵ ᱮᱱ ᱠᱷᱟᱹᱛᱤᱨ ᱥᱟᱱᱛᱟᱲᱤ ᱟᱠᱷᱲᱟ ᱨᱮᱭᱟᱜ ᱠᱟᱹᱢᱤ ᱦᱚᱨᱟ ᱨᱮ ᱰᱟᱢᱟᱰᱳᱞ ᱥᱤᱨᱡᱟᱹᱣ ᱞᱮᱱᱟ᱾ ᱚᱱᱟ ᱠᱷᱟᱹᱛᱤᱨ ᱥᱟᱱᱛᱟᱲᱤ ᱟᱠᱷᱲᱟ ᱛᱷᱩᱠᱟᱹᱢ ᱵᱟᱝ ᱛᱟᱦᱮᱸ ᱠᱟᱱ ᱨᱮᱦᱚᱸ ᱟᱢᱟᱜ ᱠᱩᱠᱞᱤ ᱨᱚᱯᱚᱲ ᱫᱚ ᱵᱟᱝᱞᱮ ᱩᱪᱷᱟᱹᱱ ᱫᱟᱲᱮ ᱟᱠᱟᱣᱫᱟ᱾ ᱟᱢᱟᱜ ᱠᱟᱛᱷᱟ ᱫᱤᱥᱟᱹ ᱠᱟᱛᱮᱫ ᱜᱮ ᱫᱟᱨᱟᱭ ᱠᱟᱱ ᱡᱟᱱᱩᱣᱟᱨᱤ ᱪᱟᱸᱫᱳ ᱨᱮ ᱟᱢ ᱦᱚᱦᱚ ᱨᱮᱱᱟᱜ ᱠᱟᱹᱢᱤ ᱦᱚᱨᱟ ᱫᱚᱦᱚ ᱦᱩᱭ ᱟᱠᱟᱱᱟ᱾ ᱟᱞᱮ ᱯᱟᱦᱴᱟ ᱠᱷᱚᱱ ᱯᱷᱳᱱᱮᱢ ᱧᱟᱢᱟ ᱟᱨ ᱥᱟᱱᱟᱢᱟᱜ ᱮᱢ ᱵᱟᱰᱟᱭ ᱫᱟᱲᱮᱭᱟᱜᱼᱟ᱾ ᱜᱚᱢᱠᱮ, ᱱᱟᱥᱮᱱᱟᱜ ᱛᱟᱺᱜᱤ ᱨᱮ ᱛᱟᱦᱮᱱ ᱢᱮ, ᱠᱩᱠᱞᱤ ᱨᱚᱯᱚᱲ ᱞᱟᱹᱜᱤᱫ ᱞᱮ ᱦᱚᱦᱚ ᱟᱢᱟ᱾ ᱟᱨ ᱵᱤᱯᱞᱚᱵ ᱴᱩᱰᱩ ᱜᱚᱢᱠᱮ, ᱡᱟᱹᱱᱤᱡ ᱚᱱᱟ ᱨᱮᱱᱟᱜ ᱛᱮᱞᱟ ᱫᱚ ᱯᱟᱥᱮᱡ ᱮᱢ ᱧᱟᱢ ᱠᱮᱫᱟ᱾ ᱟᱨ ᱱᱚᱣᱟ ᱪᱤᱴᱷᱤ ᱥᱟᱠᱟᱢ ᱫᱚᱭ ᱠᱳᱞ ᱟᱠᱟᱫᱟ ᱢᱟᱱᱚᱛᱟᱱ ᱵᱤᱯᱞᱚᱵ ᱴᱩᱰᱩ, ᱟᱛᱳ ᱨᱟᱢᱜᱚᱲ, ᱰᱟᱠ ᱚᱲᱟᱜ ᱜᱩᱱᱯᱩᱨᱟ, ᱛᱷᱟᱱᱟ ᱵᱟᱨᱤᱠᱩᱞ, ᱡᱮᱞᱟ ᱫᱚ ᱵᱟᱸᱠᱩᱲᱟ ᱠᱷᱚᱱ᱾ ᱟᱞᱞᱟᱫᱤ, ᱛᱮᱦᱮᱧᱟᱜ ᱟᱸᱡᱚᱢᱤᱭᱟᱹ ᱟᱠᱷᱲᱟ ᱨᱮᱱᱟᱜ ᱚᱠᱛᱚ ᱦᱚᱸ ᱵᱟᱹᱭ ᱵᱟᱹᱭᱛᱮ ᱢᱩᱪᱟᱹᱫ ᱨᱮ ᱦᱤᱡᱩᱜ ᱠᱟᱱᱟ᱾ ᱟᱨ ᱢᱩᱪᱟᱹᱫ ᱢᱩᱪᱟᱹᱫ ᱨᱮ ᱚᱱᱠᱟᱱ ᱪᱤᱴᱷᱤ ᱥᱟᱠᱟᱢ ᱠᱚ ᱢᱮᱱᱟᱜᱼᱟ? ᱦᱮᱸ, ᱚᱠᱛᱚ ᱢᱟ ᱢᱩᱪᱟᱹᱫ ᱥᱮᱫ ᱨᱮ ᱥᱮᱴᱮᱨ ᱟᱠᱟᱱᱟ, ᱚᱱᱟ ᱠᱷᱟᱹᱛᱤᱨ ᱟᱨ ᱢᱤᱫᱴᱟᱝ ᱜᱮ ᱪᱤᱴᱷᱤ ᱥᱟᱠᱟᱢ ᱢᱮᱱᱟᱜᱼᱟ᱾ ᱢᱩᱪᱟᱹᱫᱟᱜ ᱪᱤᱴᱷᱤ ᱥᱟᱠᱟᱢ ᱫᱚᱭ ᱵᱷᱮᱡᱟ ᱟᱠᱟᱫᱟᱭ ᱤᱢᱮᱞ ᱛᱟᱞᱟᱛᱮ ᱥᱩᱠᱫᱮᱵ ᱢᱟᱱᱰᱤ᱾ ᱱᱩᱭ ᱫᱚ ᱱᱮᱦᱚᱨ ᱥᱮᱨᱮᱧ ᱟᱸᱡᱚᱢ ᱞᱟᱹᱜᱤᱫ ᱪᱤᱴᱷᱤ ᱥᱟᱠᱟᱢᱮ ᱵᱷᱮᱡᱟ ᱟᱠᱟᱫᱟ᱾ ᱱᱮᱦᱚᱨ ᱛᱮᱱ ᱠᱤᱱ ᱫᱚ ᱵᱤᱢᱚᱞ ᱥᱚᱨᱮᱱ ᱟᱨ ᱥᱩᱠᱫᱮᱵ ᱢᱟᱱᱰᱤ, ᱟᱛᱳ ᱢᱟᱴᱤᱭᱟᱲᱟ, ᱰᱟᱠ ᱚᱲᱟᱜ ᱢᱟᱢᱚᱲᱟ, ᱛᱷᱟᱱᱟ ᱛᱟᱞᱰᱟᱝᱨᱟ, ᱡᱮᱞᱟ ᱵᱟᱸᱠᱩᱲᱟ᱾ ᱥᱮᱨᱮᱧ ᱫᱚ ᱥᱩᱵᱷᱟᱥ ᱪᱚᱱᱫᱨᱚ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱩᱵᱷᱟᱥ ᱪᱚᱱᱫᱨᱚ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱵᱚᱱ ᱟᱸᱡᱚᱢᱟ, ᱢᱮᱱᱠᱷᱟᱱ ᱚᱱᱟ ᱞᱟᱦᱟ ᱥᱟᱱᱟᱢ ᱟᱸᱡᱚᱢᱤᱭᱟᱹ ᱠᱚᱴᱷᱮᱱ ᱱᱚᱣᱟ ᱜᱮ ᱞᱟᱹᱭ ᱛᱮᱱᱟᱜ ᱫᱚ, ᱪᱤᱴᱷᱤ ᱥᱟᱠᱟᱢ ᱫᱚ ᱠᱩᱞ ᱛᱟᱵᱚᱱ ᱯᱮ ᱵᱟᱨᱮ, ᱟᱠᱷᱲᱟ ᱵᱟᱵᱚᱫ ᱫᱤᱥ ᱦᱩᱫᱤᱥ ᱨᱮᱱᱟᱜ ᱪᱤᱴᱷᱤ ᱥᱟᱠᱟᱢ ᱦᱩᱭᱩᱜ ᱥᱮ ᱱᱮᱦᱚᱨ ᱪᱤᱴᱷᱤ ᱥᱟᱠᱟᱢ ᱠᱚ ᱦᱩᱭᱩᱜ, ᱥᱟᱱᱟᱢ ᱞᱮᱠᱟᱱᱟᱜ ᱪᱤᱴᱷᱤ ᱥᱟᱠᱟᱢ ᱠᱚ ᱠᱩᱞ ᱛᱟᱵᱚᱱ ᱯᱮ᱾ ᱟᱨ ᱥᱟᱱᱟᱢ ᱞᱮᱠᱟᱱᱟᱜ ᱪᱤᱴᱷᱤ ᱥᱟᱠᱟᱢ ᱫᱚ ᱠᱩᱞ ᱜᱟᱱᱚᱜᱼᱟ ᱥᱟᱱᱛᱟᱲᱤ ᱟᱠᱷᱲᱟ ᱨᱮᱭᱟᱜ ᱡᱟᱦᱟᱸ ᱰᱟᱠ ᱴᱷᱤᱠᱟᱹᱱᱟ ᱟᱨ ᱤᱢᱮᱞ ᱴᱷᱤᱠᱟᱹᱱᱟ ᱛᱟᱞᱟᱛᱮ᱾ ᱟᱞᱞᱟᱫᱤ, ᱥᱟᱱᱛᱟᱲᱤ ᱟᱠᱷᱲᱟ ᱨᱮᱭᱟᱜ ᱡᱟᱦᱟᱸ ᱰᱟᱠ ᱴᱷᱤᱠᱟᱹᱱᱟ, ᱚᱱᱟ ᱠᱟᱹᱴᱤᱡ ᱞᱟᱹᱭ ᱛᱟᱵᱚᱱ ᱢᱮ᱾ ᱥᱟᱱᱛᱟᱞᱤ ᱟᱠᱷᱲᱟ, care of Station Director, All India Radio, Akashvani Bhavan, Eden Gardens, Kolkata 700001. Email ᱴᱷᱤᱠᱟᱹᱱᱟ ᱫᱚ ᱱᱚᱝᱠᱟ, airsanthaliprogram@gmail.com᱾ ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ᱾ airsanthaliprogramme। ᱱᱚᱣᱟ ᱵᱟᱱᱟᱨ ᱴᱷᱤᱠᱟᱹᱱᱟ ᱛᱟᱞᱟ ᱛᱮᱜᱮ ᱟᱯᱮ ᱟᱯᱮᱭᱟᱜ ᱪᱤᱴᱷᱤ ᱥᱟᱠᱟᱢ ᱠᱚᱯᱮ ᱠᱳᱞ ᱫᱟᱲᱮᱭᱟᱜᱼᱟ᱾ ᱟᱨ ᱛᱮᱦᱮᱧᱟᱜ ᱡᱟᱦᱟᱸ ᱢᱩᱪᱟᱹᱫ ᱪᱤᱴᱷᱤ ᱥᱟᱠᱟᱢ, ᱡᱟᱦᱟᱸ ᱟᱞᱞᱟᱫᱤ ᱞᱟᱹᱭ ᱠᱮᱫᱟ, ᱱᱚᱣᱟ ᱪᱤᱴᱷᱤ ᱥᱟᱠᱟᱢ ᱫᱚᱠᱤᱱ ᱠᱳᱞ ᱟᱠᱟᱫᱟ ᱵᱤᱢᱚᱞ ᱥᱚᱨᱮᱱ ᱟᱨ ᱥᱩᱠᱫᱮᱵ ᱢᱟᱱᱰᱤ, ᱟᱨ ᱱᱩᱠᱤᱱ ᱫᱚ ᱥᱩᱵᱷᱟᱥ ᱪᱚᱱᱫᱨᱚ ᱢᱟᱱᱰᱤ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱟᱸᱡᱚᱢ ᱞᱟᱹᱜᱤᱫ ᱱᱚᱣᱟ ᱪᱤᱴᱷᱤ ᱥᱟᱠᱟᱢ ᱫᱚᱠᱤᱱ ᱠᱳᱞ ᱟᱠᱟᱫᱟ ᱟᱛᱳ ᱢᱟᱴᱤᱭᱟᱨᱟ, ᱰᱟᱠ ᱚᱲᱟᱜ ᱢᱟᱢᱚᱨᱟ, ᱛᱷᱟᱱᱟ ᱛᱟᱞᱰᱟᱝᱨᱟ, ᱡᱮᱞᱟ ᱫᱚ ᱵᱟᱸᱠᱩᱲᱟ ᱠᱷᱚᱱ᱾ ᱢᱟ ᱮᱱᱠᱷᱟᱱ ᱟᱹᱵᱤᱱᱟᱜ ᱱᱮᱦᱚᱨ ᱛᱮᱱᱟᱜ ᱥᱮᱨᱮᱧ ᱥᱩᱵᱷᱟᱥ ᱪᱚᱱᱫᱨᱚ ᱢᱟᱱᱰᱤ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱟᱸᱡᱚᱢ ᱛᱟᱵᱚᱱ ᱯᱮ᱾ ᱟᱨ ᱱᱚᱣᱟ ᱥᱟᱶ ᱛᱮᱜᱮ ᱢᱩᱪᱟᱹᱫ ᱦᱩᱭᱩᱜ ᱠᱟᱱᱟ ᱛᱮᱦᱮᱧᱟᱜ ᱟᱸᱡᱚᱢᱤᱭᱟᱹ ᱟᱠᱷᱲᱟ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾ ᱟᱹᱞᱤᱧ ᱵᱟᱱᱟ ᱦᱚᱲ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱚᱞᱚᱜ ᱟᱹᱠᱤᱞ ᱜᱮᱭᱟᱱ ᱛᱮ ᱢᱮᱥᱟᱨᱮ ᱥᱮ ᱱᱟᱥᱤᱭᱟᱱ ᱛᱮ, ᱮᱱᱦᱚᱸ ᱵᱟᱵᱚᱱ ᱞᱤᱪᱟᱹᱲ ᱜᱮᱭᱟ ᱡᱟᱱᱟᱢ ᱟᱲᱟᱝ ᱛᱮ᱾ ᱜᱤᱞᱤ ᱜᱮᱭᱟᱱ ᱛᱮ ᱢᱮᱥᱚᱨᱮ᱾